ᱱᱚᱣᱟ ᱵᱷᱤᱰᱤᱭᱳ ᱨᱮ ᱟᱯᱮ ᱠᱚ ᱟᱹᱰᱤ ᱟᱹᱰᱤ ᱥᱟᱹᱜᱩᱱ ᱫᱟᱨᱟᱢ᱾ ᱛᱚ ᱱᱤᱛ ᱫᱚᱵᱚᱱ ᱧᱮᱞ ᱫᱟᱲᱮᱭᱟᱜ ᱠᱟᱱᱟ, ᱱᱚᱣᱟ ᱫᱚ ᱢᱤᱫᱴᱟᱝ ᱥᱩᱜᱟᱨ ᱠᱮᱱ ᱦᱟᱨᱵᱷᱮᱥᱴᱟᱨ, ᱢᱟᱱᱮ ᱱᱚᱣᱟ ᱫᱚ ᱟᱵᱚᱣᱟᱜ ᱟᱹᱠ ᱪᱟᱥ ᱠᱟᱛᱮᱫ ᱡᱟᱦᱟᱸ ᱤᱨ, ᱚᱱᱟ ᱤᱨ ᱨᱮᱱᱟᱜ ᱢᱮᱥᱤᱱ ᱠᱟᱱᱟ᱾ ᱱᱚᱣᱟ ᱫᱚ ᱟᱵᱚᱣᱟᱜ ᱟᱹᱠ ᱮ ᱤᱨᱟ᱾ ᱛᱚ ᱱᱚᱣᱟ ᱫᱚ ᱢᱤᱫᱴᱟᱝ ᱩᱱᱟᱹᱜ ᱢᱟᱨᱟᱝ ᱜᱟᱹᱰᱤ ᱠᱟᱱᱟ ᱥᱮ ᱩᱱᱟᱹᱜ ᱢᱟᱨᱟᱝ ᱢᱤᱫᱴᱟᱝ ᱤᱱᱥᱴᱨᱩᱢᱮᱱᱴ ᱠᱟᱱᱟ, ᱡᱟᱦᱟᱸ ᱨᱮᱫᱚ ᱡᱟᱦᱟᱸᱭᱟᱜ ᱮᱯᱷᱤᱥᱤᱭᱮᱱᱥᱤ ᱫᱚ ᱟᱹᱰᱤ ᱰᱷᱮᱨᱟ᱾ ᱱᱚᱣᱟ ᱢᱮᱥᱤᱱ ᱪᱟᱞᱟᱣ ᱠᱚᱨᱛᱮ ᱜᱮᱞᱮ 16 ᱞᱤᱴᱟᱨ ᱰᱤᱡᱮᱞ ᱞᱟᱜᱟᱜᱼᱟ᱾ 16 ᱞᱤᱴᱟᱨ ᱠᱟᱛᱮ ᱰᱤᱡᱮᱞ ᱜᱷᱚᱱᱴᱟ ᱯᱨᱚᱛᱤ ᱱᱩᱭ ᱡᱚᱢᱟ᱾ ᱟᱨ ᱱᱚᱣᱟ ᱤᱱᱥᱴᱨᱩᱢᱮᱱᱴ ᱫᱚ ᱥᱮ ᱱᱚᱣᱟ ᱢᱮᱥᱤᱱ ᱫᱚ ᱵᱨᱟᱡᱤᱞ ᱠᱷᱚᱱ ᱤᱢᱯᱳᱨᱴ ᱟᱠᱟᱱᱟ᱾ ᱱᱚᱣᱟ ᱫᱚ ᱤᱱᱰᱤᱭᱟ ᱨᱮ ᱮᱥᱮᱢᱵᱮᱞᱚᱜ ᱠᱟᱱᱟ, ᱥᱟᱣᱩᱛᱷ ᱤᱱᱰᱤᱭᱟ ᱨᱮ᱾ ᱛᱚ ᱱᱚᱣᱟ ᱨᱮᱱᱟᱜ ᱡᱟᱦᱟᱸ ᱠᱟᱹᱢᱤ, ᱚᱱᱟ ᱫᱚ ᱦᱩᱭᱩᱜ ᱠᱟᱱᱟ ᱢᱤᱫᱴᱟᱝ ᱢᱤᱫᱴᱟᱝ ᱟᱹᱠ ᱫᱟᱨᱮ ᱥᱮ ᱞᱟᱭᱤᱱ ᱨᱮ ᱡᱟᱦᱟᱸ ᱛᱟᱦᱮᱱ ᱠᱟᱱᱟ, ᱚᱱᱟᱭ ᱤᱨᱟ ᱟᱨ ᱥᱟᱶᱛᱮ ᱯᱤᱥ ᱠᱟᱛᱮ ᱜᱮᱫᱟᱭ, ᱥᱟᱭᱤᱡᱟᱭ, ᱚᱱᱟ ᱠᱚ ᱡᱟᱦᱟᱸ ᱯᱚᱴᱚᱨ ᱨᱮᱱᱟᱜ ᱠᱟᱛᱷᱟ, ᱚᱱᱟ ᱠᱚ ᱡᱷᱚᱛᱚᱭ ᱯᱚᱴᱚᱨᱟ᱾ ᱛᱟᱨᱯᱚᱨᱮ ᱢᱤᱫᱴᱟᱝ ᱠᱟᱞᱮᱠᱴᱚᱨ ᱨᱮ ᱛᱟᱦᱮᱱ ᱠᱟᱱᱟ, ᱚᱸᱰᱮ ᱡᱷᱚᱛᱚ ᱠᱟᱞᱮᱠᱥᱚᱱᱚᱜᱼᱟ᱾ ᱱᱮᱛᱟᱨ ᱫᱚ ᱞᱮᱵᱟᱨ ᱨᱮᱱᱟᱜ ᱯᱨᱚᱵᱞᱮᱢ ᱯᱨᱚᱪᱩᱨ ᱦᱩᱭ ᱠᱟᱱᱟ, ᱠᱟᱹᱢᱤ ᱦᱚᱲ ᱠᱚ ᱵᱟᱝ ᱠᱚ ᱧᱟᱢᱚᱜ ᱠᱟᱱᱟ, ᱧᱟᱢᱚᱜ ᱠᱟᱱ ᱨᱮᱦᱚᱸ ᱠᱚ ᱩᱱᱠᱩ ᱮᱯᱷᱤᱥᱤᱭᱮᱱᱥᱤ ᱥᱮ ᱠᱟᱹᱢᱤ ᱫᱟᱲᱮ ᱫᱚ ᱠᱚᱢ ᱟᱠᱟᱱᱟ, ᱠᱷᱚᱨᱪᱟ ᱟᱹᱰᱤ ᱵᱟᱹᱲᱛᱤ ᱟᱠᱟᱱᱟ᱾ ᱛᱚ ᱱᱚᱣᱟ ᱨᱮ ᱡᱟᱦᱟᱸ ᱮᱥᱴᱤᱢᱮᱴ ᱧᱮᱞᱚᱜ ᱠᱟᱱᱟ, ᱢᱤᱫ ᱫᱤᱱ ᱨᱮ ᱡᱟᱦᱟᱸ ᱦᱤᱭᱩᱢᱮᱱ ᱞᱮᱵᱟᱨ ᱠᱚ ᱠᱟᱹᱢᱤ ᱠᱮᱭᱟ, ᱚᱱᱟ ᱯᱨᱟᱭ ᱩᱱᱤᱭᱟᱜ ᱡᱟᱦᱟᱸ ᱫᱟᱹᱵᱤ ᱠᱳᱢᱯᱟᱱᱤᱭᱟᱜ, ᱱᱚᱣᱟ ᱫᱚ ᱯᱨᱟᱭ 35 ᱛᱷᱮᱠᱮ 40 ᱦᱟᱡᱟᱨ ᱴᱟᱠᱟ ᱢᱤᱫ ᱫᱤᱱ ᱨᱮ ᱤᱱᱠᱟᱢ ᱫᱟᱲᱮᱭᱟᱜᱼᱟᱭ᱾ ᱚᱱᱟ ᱵᱟᱫ ᱠᱟᱛᱮ ᱰᱤᱡᱮᱞ ᱨᱮᱱᱟᱜ ᱥᱮ ᱰᱤᱡᱮᱞ ᱥᱩᱱᱩᱢ ᱨᱮᱱᱟᱜ ᱡᱟᱦᱟᱸ ᱠᱚᱥᱴ ᱛᱟᱦᱮᱱ ᱠᱟᱱᱟ, ᱚᱱᱟ ᱵᱟᱫ ᱠᱟᱛᱮ ᱯᱨᱟᱭ ᱰᱮᱞᱤ 15 ᱛᱷᱮᱠᱮ 20 ᱦᱟᱡᱟᱨ ᱴᱟᱠᱟ ᱞᱟᱵᱷ ᱛᱟᱦᱮᱱᱟ ᱱᱚᱣᱟ ᱤᱱᱥᱴᱨᱩᱢᱮᱱᱴ ᱡᱟᱦᱟᱸᱭ ᱦᱟᱛᱟᱣᱟ᱾ ᱛᱚᱵᱮ ᱱᱩᱱᱟᱹᱜ ᱱᱟᱯᱟᱭ ᱤᱱᱥᱴᱨᱩᱢᱮᱱᱴ, ᱱᱚᱣᱟ ᱨᱮᱱᱟᱜ ᱫᱟᱢ ᱯᱮ ᱟᱸᱡᱚᱢ ᱞᱮᱠᱷᱟᱱ ᱥᱟᱹᱨᱤᱜᱮ ᱦᱟᱦᱟᱲᱟ ᱠᱚᱜᱼᱟ ᱯᱮ᱾ ᱪᱮᱫᱟᱜ ᱥᱮ ᱱᱚᱣᱟ ᱨᱮᱱᱟᱜ ᱫᱟᱢ ᱫᱚ ᱛᱟᱦᱮᱱ ᱠᱟᱱᱟ 1.5 ᱠᱳᱴᱤ ᱴᱟᱠᱟ ᱞᱮᱠᱟ᱾ ᱦᱮᱸ, ᱴᱷᱤᱠ ᱯᱮ ᱟᱸᱡᱚᱢ ᱟᱠᱟᱫᱟ, ᱱᱚᱣᱟ ᱨᱮᱱᱟᱜ ᱫᱟᱢ ᱫᱚ ᱯᱨᱟᱭ 1.5 ᱠᱳᱴᱤ ᱴᱟᱠᱟ᱾ ᱱᱩᱭ ᱡᱟᱦᱟᱸᱭ ᱜᱚᱢᱠᱮ ᱯᱮ ᱧᱮᱞᱮ ᱠᱟᱱᱟ, ᱱᱩᱭ ᱜᱮ ᱱᱚᱣᱟ ᱠᱚᱨᱮᱱᱟᱜ ᱵᱤᱵᱚᱨᱚᱱ ᱫᱚᱭ ᱞᱟᱹᱭᱮᱫ ᱛᱟᱦᱮᱸᱫ᱾ ᱛᱚᱵᱮ ᱦᱟᱦᱟᱲᱟᱜ ᱜᱮ, ᱩᱱᱟᱹᱜ ᱫᱟᱹᱢᱤ ᱢᱤᱫᱴᱟᱝ ᱢᱮᱥᱤᱱ, ᱡᱟᱦᱟᱸ ᱫᱚ ᱟᱵᱚ ᱥᱟᱫᱷᱟᱨᱚᱱ ᱦᱚᱲ ᱯᱚᱠᱠᱷᱮ ᱠᱤᱨᱤᱧ ᱫᱚ ᱠᱷᱩᱵᱤ ᱜᱮ ᱢᱩᱥᱠᱤᱞ ᱜᱮᱭᱟ, ᱠᱤᱱᱛᱩ ᱟᱵᱚ ᱵᱷᱟᱲᱟ ᱠᱟᱛᱮ ᱵᱚᱱ ᱵᱮᱵᱚᱦᱟᱨ ᱫᱟᱲᱮᱭᱟᱜᱼᱟ᱾ ᱛᱚ ᱱᱚᱣᱟ ᱨᱮᱱᱟᱜ ᱵᱷᱟᱲᱟ ᱦᱚᱸ ᱰᱷᱮᱨ ᱜᱮᱭᱟ, ᱟᱨ ᱡᱟᱦᱟᱸᱭ ᱠᱚ ᱟᱹᱰᱤ ᱞᱚᱜᱚᱱ ᱠᱚ ᱠᱷᱚᱡᱚᱜᱼᱟ ᱡᱮ ᱟᱹᱰᱤ ᱞᱚᱜᱚᱱᱤᱧ ᱤᱨᱟ, ᱛᱟᱦᱚᱞᱮ ᱩᱱᱤ ᱯᱚᱠᱠᱷᱮ ᱫᱚ ᱟᱹᱰᱤ ᱜᱮ ᱱᱟᱯᱟᱭ ᱤᱱᱥᱴᱨᱩᱢᱮᱱᱴ ᱠᱟᱱᱟ ᱢᱤᱫᱴᱟᱝ, ᱟᱹᱰᱤ ᱜᱮ ᱱᱟᱯᱟᱭ ᱢᱮᱥᱤᱱ᱾ ᱛᱚ ᱵᱤᱫᱮᱥᱤ, ᱟᱵᱚ ᱫᱚᱵᱚᱱ ᱵᱟᱰᱟᱭᱟ ᱵᱨᱟᱡᱤᱞ ᱫᱚ ᱦᱩᱭᱩᱜ ᱠᱟᱱᱟᱭ ᱜᱚᱴᱟ ᱵᱤᱥᱥᱚ ᱨᱮᱱ ᱱᱚᱣᱟ ᱡᱟᱦᱟᱸ ᱥᱩᱜᱟᱨ ᱠᱮᱱ ᱥᱮ ᱟᱹᱠ ᱪᱟᱥ ᱨᱮᱱ ᱯᱨᱚᱛᱷᱚᱢ᱾ ᱢᱟᱱᱮ ᱱᱩᱭ ᱫᱚ ᱯᱳᱭᱞᱳ ᱫᱟᱣ ᱮ ᱦᱟᱢᱮᱴ ᱠᱟᱫᱟ ᱯᱨᱚᱰᱟᱠᱥᱚᱱ ᱫᱤᱠ ᱫᱤᱭᱮ᱾ ᱛᱟᱨ ᱢᱟᱱᱮ ᱣᱟᱨᱞᱰ ᱨᱮ ᱡᱚᱛᱚ ᱡᱟᱦᱟᱸ ᱡᱟᱭᱜᱟ ᱨᱮᱜᱮ ᱥᱩᱜᱟᱨ ᱠᱮᱱ ᱯᱨᱚᱰᱟᱠᱥᱚᱱᱚᱜ ᱠᱟᱱᱟ, ᱵᱨᱟᱡᱤᱞ ᱜᱮ ᱥᱚᱵ ᱛᱷᱮᱠᱮ ᱵᱮᱥᱤ ᱯᱨᱚᱰᱟᱠᱥᱚᱱ ᱮᱫᱟᱭ᱾ ᱚᱱᱟ ᱠᱷᱟᱹᱛᱤᱨ ᱜᱮ ᱩᱱᱠᱩᱣᱟᱜ ᱫᱤᱥᱚᱢ ᱨᱮ ᱱᱚᱝᱠᱟᱱ ᱮᱰᱵᱷᱟᱱᱥᱰ ᱤᱱᱥᱴᱨᱩᱢᱮᱱᱴ ᱠᱚ ᱧᱮᱞ ᱧᱟᱢᱚᱜ ᱠᱟᱱᱟ᱾ ᱛᱚ ᱵᱷᱟᱨᱚᱛ ᱨᱮᱫᱚ ᱢᱟᱛᱨᱚ ᱵᱟᱨᱭᱟ ᱯᱮᱭᱟ ᱯᱤᱥ ᱜᱮ ᱢᱮᱱᱟᱜᱼᱟ᱾ ᱟᱨ ᱱᱚᱣᱟ ᱱᱚᱰᱮ ᱡᱟᱦᱟᱸ ᱠᱨᱤᱥᱤ ᱢᱮᱞᱟ ᱦᱩᱭᱩᱜ ᱠᱟᱱᱟ ᱳᱰᱤᱥᱟ ᱨᱮᱱᱟᱜ ᱵᱷᱩᱵᱚᱱᱮᱥᱥᱚᱨ ᱨᱮ, ᱡᱟᱦᱟᱸ ᱫᱚ 16 ᱠᱷᱚᱱ 18 ᱯᱷᱮᱵᱽᱨᱩᱣᱟᱨᱤ ᱢᱚᱫᱽᱫᱷᱮ 2023 ᱨᱮ ᱦᱩᱭᱩᱜ ᱠᱟᱱᱟ, ᱚᱸᱰᱮ ᱱᱚᱣᱟ ᱠᱚ ᱩᱫᱩᱜ ᱞᱮᱜᱼᱟ᱾ ᱱᱚᱰᱮ ᱩᱱᱠᱩᱣᱟᱜ ᱠᱟᱛᱷᱟ ᱞᱮᱠᱟ ᱛᱮᱫᱚ ᱢᱚᱴᱟᱢᱩᱴᱤ ᱯᱟᱸᱪ ᱪᱷᱚᱴᱤ ᱵᱩᱠᱤᱝ ᱦᱩᱭ ᱟᱠᱟᱱᱟ ᱚᱞᱨᱮᱰᱤ᱾ ᱟᱨ ᱱᱚᱣᱟ ᱵᱩᱠᱤᱝ ᱠᱷᱚᱱ ᱮᱥᱮᱢᱵᱮᱞ ᱞᱟᱹᱜᱤᱫ 15 ᱫᱤᱱ ᱥᱚᱢᱚᱭ ᱞᱟᱜᱟᱜᱼᱟ᱾ ᱰᱤᱢᱟᱱᱰ ᱰᱨᱟᱯᱷᱴ ᱠᱚ ᱥᱟᱵᱢᱤᱴ ᱞᱮᱠᱷᱟᱱ ᱱᱚᱣᱟ 15 ᱫᱤᱱ ᱜᱟᱱ ᱥᱚᱢᱚᱭ ᱞᱟᱜᱟᱜᱼᱟ ᱮᱥᱮᱢᱵᱮᱞ ᱛᱮ, ᱛᱟᱨᱯᱚᱨᱮ ᱡᱟᱦᱟᱸᱭ ᱡᱟᱦᱟᱸᱭ ᱦᱟᱛᱟᱣᱟ ᱚᱸᱰᱮ ᱠᱚ ᱱᱚᱣᱟ ᱠᱚ ᱠᱳᱞᱟ᱾ ᱢᱟ ᱛᱚᱵᱮ ᱯᱮ ᱧᱮᱞ ᱠᱮᱫ ᱛᱟᱵᱚᱱᱟ ᱱᱚᱣᱟ ᱵᱷᱤᱰᱤᱭᱳ, ᱚᱠᱟ ᱞᱮᱠᱟ ᱯᱮ ᱵᱩᱡᱽ ᱠᱮᱫ ᱛᱟᱵᱚᱱᱟ? ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱥᱮᱭᱟᱨ ᱛᱟᱵᱚᱱ ᱯᱮ ᱟᱨ ᱪᱮᱱᱮᱞ ᱥᱟᱵᱥᱠᱨᱟᱭᱤᱵ ᱛᱟᱵᱚᱱ ᱯᱮ᱾ ᱦᱟᱯᱮᱱ ᱫᱤᱱ ᱨᱮ ᱟᱨᱚ ᱱᱚᱝᱠᱟ ᱜᱮ ᱵᱷᱤᱰᱤᱭᱳ ᱦᱤᱡᱩᱜ ᱛᱟᱵᱚᱱᱟ, ᱱᱟᱣᱟ ᱱᱟᱣᱟ ᱵᱷᱤᱰᱤᱭᱳ ᱵᱟᱝ ᱧᱮᱞ ᱞᱮᱠᱟᱱᱟᱜ, ᱡᱟᱦᱟᱸ ᱠᱚ ᱵᱟᱝ ᱵᱚᱱ ᱧᱮᱞ ᱠᱟᱫᱟ ᱚᱱᱟ ᱧᱮᱞ ᱞᱮᱠᱟᱱᱟᱜ ᱵᱷᱤᱰᱤᱭᱳ ᱱᱚᱣᱟ ᱪᱮᱱᱮᱞ ᱨᱮ ᱟᱯᱞᱳᱰᱚᱜᱼᱟ᱾ ᱚᱱᱟ ᱠᱷᱟᱹᱛᱤᱨ ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱟᱹᱰᱤ ᱰᱷᱮᱨ ᱰᱷᱮᱨ ᱥᱟᱯᱳᱨᱴ ᱮᱢ ᱛᱟᱵᱚᱱ ᱯᱮ᱾ ᱛᱟᱦᱚᱞᱮ ᱥᱟᱱᱟᱢ ᱠᱚᱴᱷᱮᱱ ᱢᱤᱫᱴᱟᱝ ᱩᱛᱥᱟᱦᱚ ᱢᱤᱫᱴᱟᱝ ᱧᱟᱢᱚᱜᱼᱟ᱾ ᱟᱥᱚᱜ ᱠᱟᱹᱱᱟᱹᱧ ᱚᱱᱟ ᱴᱩᱠᱩ ᱯᱮ ᱫᱟᱲᱮᱭᱟᱜ ᱛᱟᱵᱚᱱᱟ᱾ ᱯᱷᱨᱤ ᱛᱮ ᱥᱟᱵᱥᱠᱨᱟᱭᱤᱵ ᱛᱟᱵᱚᱱ ᱯᱮ ᱟᱨ ᱱᱚᱣᱟ ᱪᱮᱱᱮᱞ ᱥᱟᱶᱛᱮ ᱡᱚᱯᱲᱟᱣ ᱛᱟᱦᱮᱱ ᱛᱟᱵᱚᱱ ᱯᱮ᱾ ᱵᱷᱟᱞᱮ ᱵᱷᱟᱞᱮ ᱠᱚᱱᱴᱮᱱᱴ ᱧᱮᱞ ᱞᱟᱹᱜᱤᱫ ᱥᱟᱯᱳᱨᱴ ᱮᱢ ᱛᱟᱵᱚᱱ ᱯᱮ᱾ ᱢᱟ ᱛᱚᱵᱮ ᱛᱮᱦᱮᱧ ᱫᱚ ᱱᱚᱣᱟ ᱵᱷᱤᱰᱤᱭᱳ ᱨᱮᱫᱚ ᱱᱚᱝᱠᱟ ᱜᱮ᱾ ᱡᱚᱦᱟᱨ᱾